ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱡᱟᱦᱟᱸᱭ ᱤᱧ ᱨᱮᱱ ᱵᱷᱤᱭᱩᱣᱟᱨ, ᱡᱟᱦᱟᱸᱭ ᱤᱧ ᱨᱮᱱ ᱥᱟᱵᱥᱠᱨᱟᱭᱵᱟᱨ ᱠᱚ, ᱡᱟᱦᱟᱸᱭ ᱠᱚ ᱤᱧᱟᱹᱜ ᱪᱮᱱᱮᱞ ᱨᱮ ᱠᱚᱱᱴᱤᱱᱤᱭᱩ ᱛᱟᱦᱮᱸ ᱠᱟᱱᱟ ᱯᱮ, ᱤᱧ ᱱᱤᱭᱟᱹ ᱵᱮᱥ ᱠᱚᱭᱮᱠ ᱫᱤᱱ ᱤᱧ ᱵᱷᱤᱰᱤᱭᱳ ᱵᱟᱝ ᱤᱧ ᱟᱯᱞᱳᱰ ᱫᱟᱲᱮ ᱠᱟᱫᱟ, ᱪᱮᱫᱟᱜ ᱥᱮ ᱤᱧᱟᱹᱜ ᱥᱚᱨᱤᱨ ᱥᱮ ᱦᱚᱲᱢᱚ ᱤᱧᱟᱹᱜ ᱵᱷᱟᱹᱜᱤ ᱵᱟᱝ ᱛᱟᱦᱮᱸ ᱠᱟᱱᱟ, ᱵᱮᱥ ᱵᱟᱝ ᱛᱟᱦᱮᱸ ᱠᱟᱱᱟ, ᱤᱧᱟᱹᱜ ᱨᱩᱣᱟᱹ ᱞᱮᱱᱟ, ᱟᱨ ᱤᱱᱟᱹ ᱠᱷᱟᱹᱛᱤᱨ ᱛᱮ ᱵᱷᱤᱰᱤᱭᱳ ᱠᱚ ᱵᱟᱝ ᱤᱧ ᱟᱯᱞᱳᱰ ᱫᱟᱲᱮ ᱠᱟᱫᱟ᱾ ᱡᱟᱦᱟᱸᱭ ᱠᱚ ᱟᱯᱮ ᱤᱧᱟᱹᱜ ᱦᱳᱣᱟᱴᱥᱮᱯ ᱨᱮ ᱠᱤᱝᱵᱟ ᱵᱷᱤᱰᱤᱭᱳ ᱠᱚᱢᱮᱱᱴᱥ ᱨᱮ ᱠᱤᱝᱵᱟ ᱟᱯᱮ ᱤᱧ ᱯᱷᱳᱱ ᱦᱚᱸ ᱯᱷᱳᱱ ᱞᱤᱫᱤᱧᱟ ᱯᱮ, ᱟᱯᱮᱭᱟᱜ ᱯᱷᱳᱱ ᱦᱚᱸ ᱵᱟᱝ ᱥᱟᱵ ᱫᱟᱲᱮ ᱠᱟᱫᱟ᱾ ᱦᱳᱣᱟᱴᱥᱮᱯ ᱨᱮ ᱡᱟᱦᱟᱸ ᱠᱚ ᱞᱟᱹᱭ ᱞᱤᱫᱤᱧᱟ ᱯᱮ ᱪᱮᱱᱮᱞ ᱪᱮᱫ ᱞᱮᱠᱟ ᱠᱟᱛᱮ ᱢᱚᱱᱤᱴᱟᱭᱡᱮᱥᱚᱱ ᱦᱩᱭᱩᱜᱼᱟ ᱥᱮ ᱵᱟᱝᱟ, ᱤᱧᱟᱹᱜ ᱡᱟᱦᱟᱸ ᱜᱮ ᱠᱩᱠᱞᱤ ᱠᱚ ᱫᱚᱦᱚ ᱞᱮᱫᱼᱟ ᱯᱮ ᱥᱮ ᱤᱧ ᱚᱱᱟ ᱠᱩᱠᱞᱤ ᱨᱮᱱᱟᱜ ᱛᱮᱞᱟ ᱦᱚᱸ ᱵᱟᱝ ᱮᱢ ᱫᱟᱲᱮ ᱠᱟᱫ ᱯᱮ, ᱟᱯᱮ ᱥᱮ ᱡᱚᱵᱟᱵ ᱦᱚᱸ ᱵᱟᱝ ᱮᱢ ᱫᱟᱲᱮ ᱠᱟᱫ ᱯᱮ, ᱟᱯᱮ ᱥᱟᱞᱟᱜ ᱠᱟᱱᱮᱠᱴ ᱦᱚᱸ ᱵᱟᱝ ᱫᱚᱦᱚ ᱫᱟᱲᱮ ᱠᱟᱫᱟᱹᱧ᱾ ᱛᱚ ᱪᱮᱫᱟᱜ ᱞᱟᱹᱭ ᱥᱮ ᱤᱧ ᱮᱢᱚᱱᱤᱧ ᱨᱩᱣᱟᱹ ᱞᱮᱱᱟ, ᱚᱱᱟ ᱠᱷᱟᱹᱛᱤᱨ ᱛᱮ ᱵᱟᱝ ᱪᱟᱵᱟ ᱞᱮᱱ ᱠᱷᱟᱹᱛᱤᱨ ᱛᱮᱜᱮ ᱟᱨ ᱵᱷᱟᱹᱜᱤ ᱵᱟᱝ ᱵᱩᱡᱷᱟᱹᱣ ᱞᱮᱱ, ᱢᱟᱱᱮ ᱫᱚ ᱦᱩᱭᱩᱜ ᱠᱟᱱᱟ ᱮᱢᱚᱱ ᱨᱩᱣᱟᱹᱭᱮᱱᱟᱹᱧ ᱡᱮ ᱵᱤᱪᱷᱱᱟᱹ ᱠᱷᱚᱱᱟᱜ ᱵᱮᱨᱮᱫ ᱜᱮ ᱵᱟᱝ ᱫᱟᱲᱮ ᱞᱮᱱᱟ᱾ ᱟᱨ ᱵᱮᱨᱮᱫ ᱵᱟᱝ ᱫᱟᱲᱮ ᱠᱷᱟᱹᱛᱤᱨ ᱛᱮᱜᱮ ᱤᱧ ᱵᱷᱤᱰᱤᱭᱳ ᱢᱟᱱᱮ ᱵᱟᱲᱟᱭ ᱜᱮᱭᱟ ᱯᱮ ᱵᱚᱱᱫᱚ ᱠᱟᱱᱟ, ᱯᱨᱟᱭ 6 ᱰᱮ ᱜᱟᱱ ᱢᱚᱱᱮ ᱦᱩᱭᱩᱜ ᱠᱟᱱᱟ ᱯᱨᱟᱭ ᱵᱚᱱᱫᱚ ᱟᱠᱟᱱ ᱛᱟᱦᱮᱱᱟ ᱵᱷᱤᱰᱤᱭᱳ᱾ ᱛᱚ ᱢᱤᱫ ᱥᱚᱯᱛᱟ ᱜᱟᱱ ᱱᱚᱝᱠᱟ ᱨᱩᱣᱟᱹᱭᱮᱱᱟᱹᱧ ᱟᱨ ᱨᱩᱣᱟᱹ ᱠᱷᱟᱹᱛᱤᱨ ᱛᱮᱜᱮ ᱵᱷᱤᱰᱤᱭᱳ ᱠᱚ ᱵᱟᱝ ᱤᱧ ᱟᱯᱞᱳᱰ ᱫᱟᱲᱮ ᱠᱟᱫᱟ᱾ ᱛᱚ ᱟᱥᱟᱭ ᱫᱟᱹᱧ ᱟᱨᱚ ᱨᱩᱣᱟᱹ ᱠᱷᱚᱱ ᱵᱮᱥ ᱟᱠᱟᱱᱟᱹᱧ᱾ ᱛᱚ ᱟᱥᱟᱭ ᱫᱟᱹᱧ ᱟᱨᱚ ᱟᱯᱮ ᱞᱟᱹᱜᱤᱫ ᱟᱨᱚ ᱦᱮᱞᱯᱯᱷᱩᱞ ᱵᱷᱤᱰᱤᱭᱳ ᱟᱹᱜᱩ ᱨᱮᱱᱟᱜ ᱤᱧ ᱠᱳᱥᱤᱥᱟ ᱟᱨ ᱠᱩᱨᱩᱢᱩᱴᱩᱭᱟᱹᱧ᱾ ᱛᱚ ᱟᱥᱟᱭ ᱫᱟᱹᱧ ᱡᱮᱨᱚᱠᱚᱢ ᱥᱟᱯᱳᱨᱴ ᱮᱢᱟᱱ ᱠᱟᱱ ᱛᱟᱦᱮᱸᱫ ᱯᱮ, ᱱᱚᱝᱠᱟ ᱜᱮ ᱥᱟᱯᱳᱨᱴ ᱮᱢᱟᱱᱟ ᱯᱮ᱾ ᱮᱠ ᱫᱩᱥᱨᱮ ᱠᱮ ᱥᱟᱯᱳᱨᱴ ᱟᱹᱰᱤ ᱜᱟᱱ ᱜᱮ ᱡᱚᱨᱩᱨᱤ ᱜᱮᱭᱟ ᱟᱨ ᱟᱹᱰᱤ ᱜᱟᱱ ᱜᱮ ᱦᱮᱞᱯᱯᱷᱩᱞ ᱜᱮᱭᱟ᱾ ᱤᱧ ᱦᱚᱸ ᱥᱟᱯᱳᱨᱴ ᱤᱧ ᱯᱮ, ᱤᱧ ᱦᱚᱸ ᱟᱯᱮᱧ ᱥᱟᱯᱳᱨᱴ ᱯᱮᱭᱟ᱾ ᱱᱚᱝᱠᱟ ᱜᱮ ᱡᱮᱨᱚᱠᱚᱢ ᱠᱚᱱᱴᱤᱱᱤᱭᱩ ᱥᱟᱯᱳᱨᱴ ᱮᱢᱚᱜ ᱠᱟᱱᱟ ᱯᱮ, ᱱᱚᱝᱠᱟ ᱜᱮ ᱮᱢᱚᱜ ᱯᱮ᱾ ᱟᱨ ᱡᱮᱨᱚᱠᱚᱢ ᱠᱚᱱᱴᱤᱱᱤᱭᱩ ᱵᱷᱤᱰᱤᱭᱳ ᱠᱚ ᱧᱮᱞᱮᱫᱼᱟ ᱯᱮ, ᱱᱚᱝᱠᱟ ᱜᱮ ᱧᱮᱞ ᱤᱫᱤ ᱯᱮ᱾ ᱛᱚ ᱨᱩᱣᱟᱹ ᱠᱷᱚᱱ ᱵᱮᱥ ᱠᱟᱹᱱᱟᱹᱧ ᱛᱮᱦᱮᱧ᱾ ᱛᱚ ᱛᱮᱦᱮᱧ ᱚᱱᱟ ᱠᱷᱟᱹᱛᱤᱨ ᱛᱮ ᱟᱯᱮ ᱴᱷᱮᱱ ᱛᱮᱦᱮᱧ ᱵᱷᱤᱰᱤᱭᱳ ᱵᱮᱱᱟᱣ ᱠᱤᱫᱟᱹᱧ ᱟᱨ ᱟᱥᱟᱭ ᱫᱟᱹᱧ ᱟᱯᱮ ᱥᱟᱯᱳᱨᱴ ᱮᱱᱟ ᱯᱮ᱾